ᱢᱮᱱᱟ, ᱞᱚᱜᱚᱱ ᱞᱚᱜᱚᱱ ᱛᱟᱠᱚᱭ ᱢᱮᱥᱮ᱾ ᱮᱱᱟ ᱫᱚᱧ ᱛᱟᱠᱚᱭᱮᱫ ᱜᱮᱫᱚ᱾ ᱞᱚᱜᱚᱱ ᱞᱚᱜᱚᱱᱮᱢ ᱛᱟᱠᱚᱭᱟ, ᱛᱚᱵᱮ ᱥᱮ ᱞᱚᱜᱚᱱ ᱞᱚᱜᱚᱱ ᱞᱟᱝ ᱯᱮᱨᱮᱡ ᱛᱮᱞᱟᱝ ᱥᱮᱱᱚᱜᱼᱟ᱾ ᱟᱨ ᱱᱚᱝᱠᱟ ᱰᱷᱮᱠᱚᱡ ᱛᱮᱫᱚ ᱟᱞᱟᱝ ᱫᱚᱞᱟᱝ ᱢᱤᱫ ᱧᱤᱫᱟᱹ ᱜᱚᱫ ᱠᱟᱜᱼᱟ ᱱᱚᱰᱮ᱾ ᱮᱱᱟ ᱫᱚᱭ ᱰᱷᱮᱠᱚᱡᱮᱫ ᱜᱮᱫᱚᱧ, ᱪᱮᱫ ᱟᱫᱚ ᱢᱮᱥᱤᱱᱮᱢ ᱧᱟᱢ ᱠᱮᱜᱼᱟ ᱥᱮ ᱪᱮᱫ? ᱮᱱᱟ ᱱᱚᱛᱮ ᱦᱤᱡᱩᱜ, ᱱᱚᱛᱮ ᱦᱤᱡᱩᱜ᱾ ᱟᱢ ᱫᱚ ᱱᱟ ᱵᱟᱢ ᱵᱟᱲᱟᱭᱟ, ᱱᱚᱛᱮ ᱦᱤᱡᱩᱜ᱾ ᱚᱠᱟ ᱞᱮᱠᱟ ᱠᱚ ᱛᱟᱠᱮ? ᱤᱧ ᱧᱮᱞᱤᱧ, ᱤᱧ ᱧᱮᱞᱤᱧ ᱢᱮᱱᱟ᱾ ᱦᱳᱭ, ᱤᱧ ᱱᱟᱧ ᱠᱚᱭᱚᱜ ᱟᱠᱟᱫ ᱢᱮᱭᱟ ᱧᱮᱞ ᱢᱟ᱾ ᱪᱮᱫᱚᱜ ᱢᱮ᱾ ᱦᱳᱭ, ᱱᱟᱧ ᱠᱚᱭᱚᱜ ᱟᱠᱟᱫ ᱢᱮᱭᱟ ᱢᱟ ᱛᱟᱠᱚ᱾ ᱮᱱᱟ ᱢᱟᱹᱭ, ᱪᱮᱫ ᱮᱢ ᱩᱭᱩᱝ ᱵᱟᱲᱟᱭᱮᱫᱼᱟ? ᱚᱱᱟ ᱚᱱᱠᱟ ᱫᱚ ᱪᱮᱫ ᱮᱢ ᱩᱭᱩᱝ ᱵᱟᱲᱟᱭᱮᱫᱼᱟ? ᱮᱱᱟ ᱫᱟᱹᱭ, ᱞᱚᱜᱚᱱ ᱞᱚᱜᱚᱱ ᱵᱟᱢ ᱛᱟᱠᱚᱭᱮᱜᱼᱟ? ᱞᱚᱜᱚᱱ ᱞᱚᱜᱚᱱ ᱛᱟᱠᱚᱭ ᱮᱱᱟ᱾ ᱦᱩᱭᱱᱟ, ᱱᱤᱱᱟᱹᱜ ᱜᱤᱧ ᱤᱫᱤᱭᱟ ᱤᱧ ᱫᱚ, ᱡᱟᱹᱥᱛᱤ ᱫᱚ ᱵᱟᱹᱧ ᱤᱫᱤ ᱫᱟᱲᱮᱭᱟᱜᱼᱟ᱾ ᱚᱦᱚ, ᱚᱱᱟ ᱠᱟᱛᱷᱟᱢ ᱞᱟᱹᱭᱟ ᱥᱮ ᱤᱧ ᱞᱟᱹᱭ ᱪᱮ ᱯᱮᱨᱮᱡᱟᱢ? ᱮᱱᱟ ᱢᱟᱹᱭ, ᱦᱮᱡ ᱞᱮᱱ, ᱦᱮᱡ ᱞᱮᱱ ᱢᱮᱱᱟ ᱢᱟᱹᱭ, ᱢᱤᱫᱴᱮᱱ ᱠᱟᱛᱷᱟᱧ ᱞᱟᱹᱭᱟᱢ ᱠᱟᱱᱟ᱾ ᱪᱮᱫ ᱱᱟ? ᱮᱱᱟ ᱩᱱᱫᱤᱱ, ᱦᱮᱸ, ᱩᱱᱫᱤᱱ ᱩᱱᱤ ᱥᱩᱠᱩᱞ ᱵᱟᱹᱦᱩ ᱦᱮᱡ ᱵᱟᱲᱟᱜ ᱫᱚᱭ ᱟᱞᱟᱝ ᱥᱟᱞᱟᱜ᱾ ᱦᱳᱭ᱾ ᱦᱮᱸ᱾ ᱦᱳᱭ᱾ ᱮᱱᱟ ᱩᱱᱤᱭᱟᱜ ᱠᱟᱛᱷᱟᱢ ᱵᱟᱰᱟᱭᱟ? ᱚᱱᱟ ᱵᱟᱹᱧ ᱵᱟᱰᱟᱭ ᱠᱟᱜ ᱛᱚ᱾ ᱵᱟᱢ ᱵᱟᱰᱟᱭᱟ? ᱮᱱᱟ ᱦᱚᱞᱟ ᱜᱮ, ᱦᱚᱞᱟ ᱜᱮ ᱡᱟᱶᱟᱭᱮᱱᱟᱭ ᱮᱴᱟᱜ ᱠᱚᱲᱟ ᱨᱮ᱾ ᱤᱱᱟᱹ ᱫᱚ ᱥᱟᱹᱨᱤᱢ ᱞᱟᱹᱭᱟ? ᱥᱟᱹᱨᱤ ᱜᱮ, ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱠᱟᱛᱷᱟ ᱫᱚ ᱦᱩᱭᱩᱜ ᱠᱟᱱᱟ, ᱩᱱᱠᱤᱱ ᱢᱟ ᱵᱟᱯᱞᱟ ᱠᱟᱛᱮ 5 ᱥᱮᱨᱢᱟ ᱠᱤᱱ ᱦᱩᱭᱱᱟ᱾ ᱦᱳᱭ, ᱜᱤᱫᱽᱨᱟᱹ ᱯᱤᱫᱽᱨᱟᱹ ᱵᱟᱹᱱᱩᱜ ᱠᱚᱣᱟ᱾ ᱚᱱᱟ ᱨᱟᱹᱜᱤ ᱛᱮ ᱪᱮᱛᱟ ᱠᱤᱱ ᱠᱷᱟᱹᱯᱟᱹᱨᱤᱭᱮᱱᱟ, ᱵᱩᱡᱷᱟᱹᱣ? ᱚᱱᱟ ᱠᱷᱟᱹᱛᱤᱨ ᱩᱱᱤ ᱫᱚ ᱮᱴᱟᱜ ᱠᱚᱲᱟ ᱥᱟᱞᱟᱜ ᱮ ᱟᱺᱜᱤᱨᱮᱱᱟ᱾ ᱮ ᱱᱟ ᱢᱟᱥᱮ, ᱢᱟᱥᱮ᱾ ᱟᱨ ᱦᱚᱞᱟ ᱢᱟᱦᱫᱮᱨ ᱩᱱᱤ ᱦᱮᱡ ᱞᱮᱱ ᱫᱚᱭ ᱢᱤᱫᱴᱮᱱ᱾ ᱦᱳᱭ, ᱦᱳᱭ᱾ ᱨᱩᱛᱤᱭᱟᱹ ᱵᱟᱹᱦᱩ᱾ ᱦᱳᱭ, ᱨᱩᱛᱤᱭᱟᱹ ᱵᱟᱹᱦᱩ᱾ ᱩᱱᱤ ᱫᱚ ᱱᱟ ᱚᱠᱟᱭᱮᱱᱟ? ᱵᱟᱝ ᱧᱮᱞᱚᱜ ᱩᱱᱤ ᱢᱟᱭ ᱞᱟᱹᱭᱮᱫ ᱛᱟᱦᱮᱸᱜᱼᱟ, "ᱤᱧ ᱫᱚ ᱚᱠᱚᱭ ᱥᱟᱞᱟᱜ ᱦᱚᱸ ᱵᱟᱝ᱾" ᱦᱮᱸ? ᱮᱱᱟ ᱩᱱᱤ ᱦᱚᱸ᱾ ᱩᱱᱤ ᱢᱟᱹᱨᱤᱪ ᱠᱟᱛᱮ ᱥᱮ ᱪᱮᱫ ᱠᱟᱛᱮ? ᱦᱳᱭ, ᱦᱳᱭ, ᱦᱳᱭ᱾ ᱟᱹᱜᱩ ᱞᱮᱫᱮ᱾ ᱞᱚᱵ ᱢᱟᱹᱨᱤᱪ ᱠᱟᱛᱮ᱾ ᱦᱳᱭ ᱱᱟ᱾ ᱩᱱᱤ ᱦᱚᱸ ᱪᱟᱞᱟᱣᱮᱱᱟ᱾ ᱱᱟ, ᱩᱱᱤ ᱦᱚᱸᱭ ᱪᱟᱞᱟᱣᱮᱱᱟ? ᱮ ᱡᱟᱞᱟ, ᱡᱟᱞᱟ, ᱡᱟᱞᱟ᱾ ᱟᱫᱚ ᱨᱩᱛᱤᱭᱟᱹᱭ ᱞᱟᱹᱭᱮᱫ ᱛᱟᱦᱮᱸᱜᱼᱟ, "ᱯᱟᱸᱡᱟ ᱟᱹᱜᱩᱭᱟᱹᱧ", ᱟᱨ ᱢᱟ ᱵᱟᱭ ᱪᱟᱞᱟᱣ ᱟᱠᱟᱱᱟ᱾ ᱤᱱᱟᱹ ᱯᱟᱪᱮ ᱨᱟᱜ ᱵᱟᱲᱟᱭᱮᱫᱼᱟ ᱨᱩᱛᱤᱭᱟᱹ? ᱮᱱᱟ ᱫᱤᱱ ᱥᱟᱨᱟᱭ ᱨᱟᱜᱮᱜᱼᱟᱭ ᱨᱩᱛᱤᱭᱟᱹ᱾ ᱮᱱᱟ, ᱢᱟᱥᱮ ᱱᱤᱛᱚᱜ ᱪᱮᱫ ᱪᱤᱠᱟᱹᱜ ᱛᱟᱭᱟ ᱟᱭᱟᱜ ᱡᱤᱵᱚᱱ ᱨᱮ ᱢᱟᱥᱮ? ᱪᱮᱫ ᱪᱤᱠᱟᱹᱜᱼᱟ ᱪᱮᱫ, ᱟᱨ ᱢᱟ ᱵᱟᱦᱨᱮ ᱫᱤᱥᱚᱢ ᱵᱟᱭ ᱨᱩᱣᱟᱹᱲᱟᱭ ᱨᱩᱛᱤᱭᱟᱹ᱾ ᱦᱮᱸ᱾ ᱠᱟᱛᱷᱟ ᱫᱚ ᱦᱩᱭᱱᱟ, ᱮᱱᱮ ᱤᱱ ᱦᱤᱞᱳᱜ ᱚᱱᱮ ᱵᱚᱱ ᱜᱷᱮᱨᱟᱣ ᱠᱮᱫᱮ ᱫᱚ᱾ ᱦᱮᱸ? ᱤᱱᱟᱹ ᱛᱟᱭᱚᱢ ᱠᱤᱱ ᱠᱷᱟᱹᱯᱟᱹᱨᱤᱭᱮᱱᱟ, ᱵᱩᱡᱷᱟᱹᱣ? ᱚ ᱦᱚᱸ᱾ ᱤᱱᱟᱹ ᱛᱟᱭᱚᱢ ᱥᱮ ᱠᱤᱱ ᱛᱟᱯᱟᱢᱮᱱ ᱛᱮᱜᱮ ᱩᱱᱤ ᱫᱚ ᱥᱟᱸᱜᱮ ᱥᱟᱝ ᱟᱡᱤᱡ ᱢᱟᱨᱮ ᱫᱩᱞᱟᱹᱲ ᱠᱟᱛᱮ ᱦᱚᱦᱚ ᱟᱫᱮᱛᱮ ᱩᱱᱤ ᱥᱟᱞᱟᱜ ᱮ ᱩᱴᱷᱟᱹᱭᱮᱱᱟ᱾ ᱚᱱᱟ ᱛᱮᱱᱮ ᱞᱟᱹᱭᱮᱜᱼᱟ, ᱢᱟᱲᱟᱝ ᱠᱚᱨᱮ ᱫᱚ ᱟᱹᱰᱤ ᱜᱟᱱᱮ ᱨᱚᱯᱚᱲ ᱛᱟᱦᱮᱸᱫ᱾ ᱦᱳᱭ᱾ ᱦᱮᱸ, ᱪᱮᱫ ᱞᱮᱠᱟᱱ ᱠᱩᱲᱤ ᱠᱟᱱᱟ ᱠᱤᱱ ᱱᱩᱠᱤᱱ ᱫᱚ ᱱᱟ? ᱩᱱᱟᱹᱜ ᱫᱤᱱ ᱵᱚ ᱜᱟᱛᱮᱭᱮᱱ ᱨᱮᱦᱚᱸ, ᱢᱟᱱᱮ, ᱟᱞᱟᱝᱟᱜ ᱵᱟᱹᱠᱤᱱ ᱴᱤᱠᱟᱹ ᱞᱮᱫ ᱥᱮ ᱵᱟᱝ? ᱟᱹᱞᱤᱧ ᱞᱮᱠᱟ ᱜᱮ ᱵᱟᱵᱤᱱ ᱛᱟᱦᱮᱸ ᱞᱮᱱ ᱫᱚ᱾ ᱟᱹᱞᱤᱧ ᱞᱮᱠᱟ 5 ᱥᱮᱨᱢᱟ 10 ᱵᱚᱪᱷᱚᱨ ᱥᱚᱝᱥᱟᱨ ᱵᱤᱱ, ᱛᱚᱵᱮ ᱵᱤᱱ ᱴᱷᱤᱠᱟᱹᱭᱟ᱾ ᱟᱪᱪᱷᱟ ᱱᱟ᱾ ᱱᱚᱝᱠᱟᱱ ᱠᱩᱲᱤ ᱠᱚᱫᱚ ᱢᱟᱥᱮ, ᱢᱟᱲᱟᱝ ᱞᱟᱝ ᱵᱟᱰᱟᱭ ᱞᱮᱠᱷᱟᱱ ᱵᱟᱞᱟᱝ ᱡᱚᱴᱟᱣ ᱠᱮᱠᱤᱱᱟ᱾ ᱟᱞᱟᱝ ᱜᱨᱩᱯ ᱨᱮᱦᱚᱸ ᱵᱟᱞᱟᱝ ᱫᱚᱦᱚ ᱠᱮᱠᱤᱱᱟ᱾ ᱫᱮᱱᱟ, ᱫᱮ᱾ ᱮᱱᱟ, ᱫᱮᱱᱟ, ᱛᱩᱞᱟᱹ᱾ ᱮᱱᱟ, ᱢᱟᱹᱭ, ᱚᱠᱟ ᱞᱮᱠᱟᱢ? ᱮᱱᱟ, ᱵᱮᱥ ᱴᱷᱤᱠ ᱛᱩᱞ ᱢᱮ᱾ ᱮᱱᱟ ᱫᱮ, ᱵᱮᱥ ᱴᱷᱤᱠ ᱜᱤᱧ ᱛᱩᱞᱮᱫ ᱫᱚ᱾ ᱫᱩᱥᱨᱟᱹ ᱫᱟᱲᱮ ᱧᱚᱜ ᱠᱟᱛᱮ᱾ No, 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 no. ᱮᱱᱟ, ᱢᱟ᱾ ᱚᱠᱟ ᱞᱮᱠᱟᱢ ᱛᱩᱞᱮᱫᱼᱟ? ᱮᱱᱟ ᱫᱮ, ᱤᱧ ᱫᱚ ᱵᱮᱥ ᱜᱤᱧ ᱛᱩᱞᱮᱫᱼᱟ, ᱟᱢ ᱜᱮ ᱫᱚ᱾ ᱮᱱᱟ, ᱢᱟᱥᱮ ᱱᱚᱣᱟ ᱟᱹᱪᱩᱨᱚᱜ ᱯᱟᱥᱴᱟ᱾ ᱮᱱᱟ, ᱟᱹᱪᱩᱨᱚᱜ ᱢᱮᱥᱮ᱾ ᱚᱠᱚᱭᱱᱟ, ᱚᱠᱚᱭᱱᱟ ᱢᱮᱫ ᱠᱚ ᱴᱷᱩ ᱟᱠᱟᱱ ᱛᱟᱭᱟ, ᱵᱟᱭ ᱧᱮᱧᱮᱞ ᱠᱟᱱᱟ, ᱢᱮᱫ ᱠᱚᱧ ᱜᱚᱦᱚᱲ ᱚᱰᱚᱠ ᱛᱟᱭᱟ᱾ ᱧᱮᱞ ᱢᱮᱥᱮ, ᱧᱮᱞ ᱢᱮᱥᱮ᱾ ᱛᱷᱤᱨᱚᱜ ᱢᱮ᱾ ᱧᱮᱞ ᱢᱮᱥᱮ, ᱫᱟᱜ ᱢᱟ ᱡᱷᱚᱛᱚᱭ ᱦᱤᱨᱤᱡ ᱪᱟᱵᱟ ᱠᱮᱫ ᱛᱤᱧ ᱫᱚ᱾ ᱪᱮᱫ ᱤᱧ ᱪᱤᱠᱟᱹᱭᱟ? ᱜᱟᱢᱞᱟ ᱠᱚᱭ ᱪᱚᱠᱲᱮ ᱠᱮᱫ ᱛᱤᱧᱟ᱾ ᱮᱱᱟ ᱵᱟᱹᱧ ᱵᱟᱹᱜᱤᱭᱟ, ᱮᱱᱟᱧ ᱫᱟᱞ ᱩᱛᱟᱹᱨ ᱜᱮᱭᱟ, ᱮᱱᱟᱧ ᱫᱟᱞ ᱩᱛᱟᱹᱨ ᱜᱮᱭᱟ᱾ Oh no! ᱮᱱᱟ ᱫᱟᱹᱭ, ᱟᱢ ᱜᱮ ᱵᱟ? ᱦᱳᱭ, ᱤᱧ ᱜᱮ᱾ ᱮᱱᱟ ᱫᱟᱹᱭ ᱜᱮ᱾ ᱦᱳᱭ, ᱫᱟᱹᱭ ᱜᱮ᱾ ᱤᱧ ᱞᱟᱹᱭ ᱪᱮᱪᱚᱝ ᱚᱠᱚᱭ ᱠᱷᱟᱲᱮ ᱨᱟᱯᱟᱜ ᱛᱟᱨ, ᱵᱟᱠᱷᱟᱡ ᱮᱱᱟ ᱨᱮᱜᱮᱧ ᱮᱢ ᱠᱮᱭᱟ ᱦᱩᱱᱟᱹᱝ᱾ ᱢᱟᱥᱮ, ᱟᱫᱚ ᱵᱟᱹᱵᱤᱱ ᱧᱮᱞᱤᱧ ᱠᱟᱱᱟ? ᱤᱧ ᱦᱚᱸ ᱮᱴᱟᱜ ᱥᱮᱱ ᱠᱚᱭᱚᱜ ᱠᱟᱛᱮ ᱜᱤᱧ ᱦᱤᱡᱩᱜ ᱠᱟᱱ ᱫᱚ, ᱟᱹᱵᱤᱱ ᱦᱚᱸ ᱵᱟᱹᱧ ᱧᱮᱞ ᱟᱠᱟᱫ ᱵᱤᱱᱟ᱾ ᱟᱹᱞᱤᱧ ᱦᱚᱸ ᱜᱟᱞᱢᱟᱨᱟᱣ ᱠᱟᱛᱮ ᱞᱤᱧ ᱦᱤᱡᱩᱜ ᱠᱟᱱ ᱛᱟᱦᱮᱱᱟ ᱫᱟᱹᱭ᱾ ᱚᱱᱟ ᱛᱮᱜᱮ ᱛᱟᱹᱠᱤᱡ ᱮᱱᱟ᱾ ᱮᱱᱟ᱾ ᱠᱷᱟᱨᱟᱯ ᱟᱞᱚᱵᱤᱱ ᱵᱷᱟᱹᱵᱤᱭᱟ ᱱᱟ ᱢᱟᱹᱭ᱾ ᱠᱷᱟᱨᱟᱯ ᱫᱚ ᱵᱟᱹᱞᱤᱧ ᱵᱷᱟᱹᱵᱤᱭᱟ᱾ ᱮᱱᱟ ᱫᱟᱹᱭ, ᱟᱢ ᱫᱚ ᱪᱮᱱᱱᱟᱭ ᱠᱷᱚᱱ ᱫᱚ ᱛᱤᱥᱮᱢ ᱦᱮᱡ ᱮᱱᱟ? ᱪᱮᱱᱱᱟᱭ? ᱦᱳᱭ᱾ ᱪᱮᱱᱱᱟᱭ ᱠᱷᱚᱱᱟᱜ ᱦᱩᱭᱱᱟ ᱱᱚᱜᱼᱚᱭ ᱛᱤᱱᱟᱹᱜ? 8 ᱫᱤᱱ ᱜᱟᱱ ᱦᱩᱭᱱᱟ᱾ 8 ᱫᱤᱱ ᱜᱟᱱ? ᱦᱳᱭ᱾ ᱮᱱᱟ ᱵᱟᱹᱞᱤᱧ ᱧᱮᱞ ᱠᱟᱜ ᱢᱮᱭᱟ᱾ ᱮᱱᱟ ᱵᱟᱱᱟ ᱦᱚᱲ ᱵᱤᱱ ᱦᱮᱡ ᱟᱠᱟᱱᱟ ᱥᱮ ᱮᱠᱞᱟ ᱜᱮ? ᱵᱟᱝ, ᱵᱟᱱᱟ ᱦᱚᱲ ᱜᱮ᱾ ᱵᱟᱱᱟ ᱦᱚᱲ ᱜᱮ? ᱟᱨ ᱩᱱᱟᱹᱜ ᱥᱟᱺᱜᱤᱧ ᱠᱷᱚᱱ ᱮᱠᱞᱟ ᱫᱚ ᱪᱮᱫ ᱞᱮᱠᱟᱢ ᱦᱤᱡᱩᱜᱼᱟ? ᱚ ᱦᱚᱸ, ᱪᱟᱥ ᱠᱟᱹᱢᱤ ᱠᱷᱟᱹᱛᱤᱨ ᱵᱟ? ᱦᱳᱭ, ᱨᱚᱦᱚᱭ᱾ ᱦᱳᱭ᱾ ᱮᱱᱟ ᱫᱟᱹᱭ? ᱦᱮᱸ? ᱮᱱᱟ ᱢᱟᱨᱟᱝ ᱫᱟᱹᱭ? ᱮᱱᱟ, ᱚᱠᱟ ᱠᱷᱚᱱ ᱥᱟᱹᱲᱤ ᱫᱚᱢ ᱦᱟᱛᱟᱣ ᱠᱮᱫᱟ? ᱮᱱᱟ, ᱥᱟᱹᱨᱤᱜᱮ, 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 ᱮᱱᱟ, ᱱᱩᱱ ᱪᱚᱨᱚᱠ ᱥᱟᱹᱲᱤ ᱫᱚ ᱚᱠᱟᱨᱮ ᱱᱟᱢ ᱦᱟᱛᱟᱣ ᱠᱮᱫᱟ? ᱮᱱᱟ, ᱠᱩᱥᱤᱭᱟᱜ ᱱᱟ ᱵᱤᱱ ᱵᱟᱝ? ᱮᱱᱟ, ᱱᱚᱣᱟ ᱥᱟᱹᱲᱤ ᱫᱚ ᱚᱸᱰᱮ ᱜᱮ ᱪᱮᱱᱱᱟᱭ ᱨᱤᱧ ᱠᱤᱨᱤᱧ ᱞᱮᱜᱼᱟ, ᱚᱱᱞᱟᱭᱤᱱ ᱛᱮ᱾ ᱚ, ᱪᱮᱱᱱᱟᱭ ᱨᱮᱱᱟᱜ ᱥᱟᱹᱲᱤ, ᱱᱚᱛᱮ ᱨᱮᱫᱚ ᱵᱟᱝ ᱧᱟᱢᱚᱜᱼᱟ, ᱵᱟᱝ? ᱵᱞᱟᱣᱩᱡᱽ ᱠᱚ ᱯᱩᱨᱟᱹ ᱢᱮᱪᱤᱝ ᱠᱟᱜ ᱛᱟᱢᱟ᱾ ᱵᱞᱟᱣᱩᱡᱽ ᱠᱚ ᱯᱩᱨᱟᱹ ᱢᱮᱪᱤᱝ ᱵᱟᱸᱫᱮ ᱫᱚ ᱱᱟ᱾ ᱪᱚᱨᱚᱠ ᱱᱟ ᱧᱮᱞᱚᱜ ᱠᱟᱱ ᱫᱚ᱾ ᱮᱱᱟ, ᱚᱱᱛᱮ ᱨᱮᱢ ᱛᱟᱦᱮᱱ ᱠᱷᱟᱱ ᱫᱚ ᱢᱮᱪᱤᱝ ᱢᱮᱪᱤᱝ ᱠᱚ ᱦᱚᱨᱚᱜᱟ᱾ ᱚᱱᱮ ᱵᱟᱠᱚ ᱥᱮᱨᱮᱧᱟ, ᱥᱟᱹᱲᱤ ᱡᱟᱠᱮᱴ ᱢᱮᱪᱤᱝ ᱵᱟᱸᱫᱮ, ᱛᱤᱥᱮᱢ, ᱛᱤᱥᱮᱢ ᱦᱚᱨᱚᱜ ᱠᱮᱜᱼᱟ? ᱦᱳᱭᱱᱟ, ᱦᱳᱭ᱾ ᱚᱱᱟ ᱜᱮ ᱵᱟᱥᱮ? ᱦᱳᱭ᱾ ᱮᱱᱟ, ᱮᱱᱟ, ᱚᱱᱟ ᱫᱚ ᱥᱚᱱᱟ ᱨᱮᱱᱟᱜ ᱥᱮ ᱪᱮᱫ? ᱮᱱᱟ, ᱱᱚᱣᱟ ᱵᱟᱝ? ᱦᱳᱭ᱾ ᱮᱱᱟ, ᱦᱳᱭ᱾ ᱮᱱᱟ, ᱚ, ᱪᱮᱱᱱᱟᱭ ᱠᱟᱹᱢᱤ ᱫᱚ ᱟᱯᱮ ᱫᱚ ᱵᱟ? ᱚᱱᱟ ᱨᱮᱜᱮ ᱱᱟ, ᱚᱱᱟ ᱨᱮᱜᱮ ᱱᱟ᱾ ᱮᱱᱟ ᱫᱟᱹᱭ, ᱢᱤᱫᱴᱤᱡ ᱠᱟᱛᱷᱟᱧ ᱞᱟᱹᱭᱟᱢᱟ᱾ ᱪᱮᱫ? ᱟᱨ ᱱᱚᱜᱼᱚ ᱱᱟ ᱫᱚ ᱦᱚᱧᱦᱟᱨᱤᱧ ᱤᱡ ᱜᱤᱰᱤ ᱛᱮᱱᱟᱜ ᱤᱡ ᱥᱟᱯᱷᱟ ᱛᱮ ᱦᱟᱛᱟᱣ ᱠᱟᱜ᱾ ᱟᱞᱚᱢ ᱞᱟᱹᱭᱟ ᱱᱟ, ᱟᱞᱚᱢ ᱞᱟᱹᱭᱟ᱾ ᱞᱟᱡᱟᱣ ᱦᱚᱪᱚᱧ ᱠᱟᱱᱟ᱾ ᱮᱱᱟ ᱫᱟᱹᱭ, ᱟᱵᱚ ᱫᱚ ᱜᱟᱱᱚᱜ ᱜᱮᱭᱟ᱾ ᱮᱱᱟ, ᱟᱞᱚᱢ ᱞᱟᱹᱭᱟ, ᱟᱞᱚᱢ ᱞᱟᱹᱭᱟ, ᱚᱱᱟ ᱫᱚ ᱞᱟᱡᱟᱣ ᱵᱩᱡᱷᱟᱹᱜ ᱠᱟᱱᱟ᱾ ᱠᱟᱹᱢᱤ ᱠᱟᱱᱟ ᱡᱮ ᱡᱟᱦᱟᱨ ᱰᱤᱭᱩᱴᱤ᱾ ᱟᱫᱚ ᱩᱱᱤ ᱚᱱᱟ ᱰᱤᱭᱩᱴᱤ ᱧᱟᱢ ᱠᱟᱭ, ᱟᱫᱚ ᱚᱱᱟ ᱨᱮ ᱞᱟᱡᱟᱣ᱾ ᱟᱫᱚ ᱪᱮᱫ ᱚᱱᱟ ᱨᱮᱫᱚ ᱞᱟᱡᱟᱣ? ᱦᱮᱸ᱾ ᱮ ᱛᱮᱱᱟ ᱢᱟᱹᱭ, ᱦᱮᱸ? ᱟᱹᱰᱤ ᱫᱤᱱ ᱛᱟᱭᱚᱢ ᱵᱚᱱ ᱧᱟᱯᱟᱢ ᱮᱱᱟ᱾ ᱦᱳᱭ, ᱟᱹᱰᱤ ᱫᱤᱱ᱾ ᱟᱫᱚ ᱪᱮᱫ ᱞᱮᱠᱟ ᱢᱮᱱᱟᱜ ᱵᱤᱱᱟ? ᱮᱱᱟ ᱟᱹᱞᱤᱧ ᱟᱹᱰᱤ ᱵᱮᱥ, ᱟᱹᱰᱤ ᱯᱷᱩᱨᱛᱤ᱾ ᱠᱷᱟᱹᱞᱤ ᱪᱮᱫ ᱞᱤᱧ ᱞᱟᱹᱭᱟ, ᱚᱱᱮ ᱱᱟᱣᱟ ᱨᱩᱛᱤᱭᱟᱹ ᱵᱟᱹᱦᱩ ᱛᱮᱫ ᱜᱮ ᱩᱱᱤ ᱟᱺᱜᱤᱨ ᱮᱱᱟᱭ, ᱩᱱᱤ ᱦᱚᱸ ᱟᱵᱚ ᱥᱩᱠᱩᱞ ᱵᱟᱹᱦᱩ ᱟᱨ ᱨᱩᱛᱤᱭᱟᱹ ᱵᱟᱹᱦᱩ᱾ ᱟᱺᱜᱤᱨ ᱮᱱᱟᱭ? ᱦᱳᱭ᱾ ᱟᱸᱡᱚᱢ ᱢᱮ ᱱᱟ ᱫᱟᱹᱭ, ᱚᱱᱟ ᱱᱟᱣᱟ ᱱᱟᱣᱟ ᱠᱚ ᱟᱹᱜᱩ ᱞᱮᱫᱮᱭᱟ, ᱢᱤᱫ ᱪᱟᱸᱫᱚ ᱜᱟᱱᱮ ᱛᱟᱦᱮᱸ ᱠᱟᱱᱟ, ᱩᱱᱤ ᱫᱟᱹᱲ ᱵᱟᱹᱜᱤᱭᱟᱫ ᱫᱮᱭᱟ᱾ ᱟᱹᱰᱤ ᱡᱳᱨ ᱞᱮ ᱯᱚᱴᱟᱣ ᱞᱮᱱᱟ᱾ ᱦᱳᱭ᱾ ᱟᱨ ᱚᱱᱟ ᱟᱡ ᱡᱟᱶᱟᱭ ᱫᱚ? ᱮ ᱦᱮ, ᱟᱡ ᱡᱟᱶᱟᱭ ᱟᱨ ᱱᱤᱛᱟᱜ ᱚᱵᱚᱥᱛᱟ ᱵᱟᱹᱱᱩᱜᱼᱟ, ᱩᱱᱤ ᱨᱟᱜ ᱨᱟᱜ ᱛᱮ ᱪᱤᱠᱟᱹ ᱪᱟᱵᱟᱭᱮᱱᱟᱭ᱾ ᱟᱪᱪᱷᱟ, ᱦᱳᱭ, ᱡᱟᱦᱟᱸ ᱠᱟᱱ ᱜᱮ ᱚᱱᱟ ᱫᱚ᱾ ᱟᱢ ᱦᱚᱸ ᱠᱩᱞᱤ ᱞᱤᱧ ᱦᱤᱲᱤᱧ ᱠᱮᱜᱼᱟ᱾ ᱦᱮᱸ, ᱟᱫᱚ ᱱᱟ ᱫᱟᱹᱭ, ᱟᱢ ᱫᱚ ᱚᱠᱟ ᱞᱮᱠᱟ ᱢᱮᱱᱟᱢᱟ? ᱦᱮᱸ, ᱤᱧ ᱵᱟ? ᱦᱳᱭ᱾ मैं अच्छी हूँ। ᱮᱱᱟ ᱢᱟᱹᱭ, ᱟᱹᱪᱷᱤᱢ ᱠᱮᱫ ᱫᱚᱭ ᱫᱟᱹᱭ ᱢᱟ᱾ ᱮᱱᱟ ᱫᱟᱹᱭ, ᱯᱟᱪᱮ ᱢᱟᱫᱟ ᱠᱚ ᱧᱟᱢ ᱟᱠᱟᱫᱮᱭᱟ᱾ ᱦᱳᱭ ᱱᱟ᱾ ᱮᱱᱟ ᱫᱟᱹᱭ, ᱟᱫᱚ ᱢᱟᱫᱟ ᱧᱟᱢ ᱠᱟᱜ ᱢᱮᱭᱟ ᱵᱟ? ᱢᱟᱫᱟ? ᱦᱮᱸ? ᱮᱱᱟ ᱚᱠᱚᱭ ᱱᱚᱰᱮ ᱫᱚ ᱢᱟᱫᱟ ᱧᱟᱢ ᱠᱮᱫᱟ? ᱟᱫᱚᱢ ᱞᱟᱹᱭᱮᱫ ᱫᱚ, ᱟᱹᱪᱷᱤᱢ ᱠᱮᱫ᱾ ᱞᱟᱹᱭᱮᱫ ᱫᱚ, ᱟᱹᱪᱷᱤᱢ ᱠᱮᱫ ᱫᱚᱢ᱾ ᱟᱹᱪᱷᱤᱢ᱾ ᱮᱱᱟ, ᱟᱹᱪᱷᱤᱢ ᱫᱚ ᱵᱟᱝᱟ᱾ ᱟᱫᱚ? ᱚᱱᱟ ᱫᱚ ᱪᱮᱱᱱᱟᱭ ᱨᱮᱠᱚ ᱢᱮᱱᱟ, मैं अच्छी हूँ᱾ ᱢᱟᱱᱮ ᱤᱧ ᱫᱚᱧ ᱵᱷᱟᱹᱜᱤ ᱜᱮᱭᱟ᱾ ᱚᱦᱚ, ᱚᱱᱟ, ᱚᱦᱚ, ᱨᱚᱲ ᱠᱟᱱ ᱛᱟᱠᱚᱣᱟ ᱱᱟ᱾ ᱚᱱᱛᱮ ᱪᱮᱱᱱᱟᱭ ᱥᱮᱫᱟᱜ ᱵᱟ? ᱦᱳᱭ᱾ ᱱᱚᱣᱟ ᱫᱚ ᱪᱮᱫ ᱦᱟᱸᱜ, ᱪᱮᱫ ᱨᱚᱲ ᱱᱚᱣᱟ ᱫᱚ? ᱚ, ᱱᱚᱣᱟ ᱫᱚ ᱦᱤᱱᱫᱤ᱾ ᱚᱦᱚ᱾ ᱪᱮᱱᱱᱟᱭ ᱥᱮᱫ ᱫᱚ ᱱᱚᱝᱠᱟ᱾ ᱪᱮᱱᱱᱟᱭ ᱥᱮᱫ ᱫᱚ ᱟᱯᱮ ᱫᱚ ᱦᱤᱱᱫᱤ ᱠᱚᱛᱮ ᱯᱮ ᱨᱚᱲᱟ ᱵᱟ? ᱦᱳᱭ᱾ ᱮᱱᱟ, ᱥᱟᱹᱨᱤ᱾ ᱮᱱᱟ, ᱟᱹᱞᱤᱧ ᱢᱟ ᱵᱟᱹᱞᱤᱧ ᱵᱟᱲᱟᱭ᱾ ᱮᱱᱟ, ᱠᱷᱩᱵ ᱰᱷᱮᱨᱮᱢ ᱵᱟᱲᱟᱭᱟ ᱦᱤᱱᱫᱤ ᱫᱚ? ᱮᱱᱟ, ᱵᱟᱲᱟᱭ ᱚᱱᱠᱟ ᱫᱚ ᱱᱟᱥᱮ ᱱᱟᱥᱮ, ᱟᱨ ᱠᱷᱩᱵ ᱟᱪᱪᱷᱟ, ᱰᱷᱮᱨ ᱫᱚ ᱦᱟᱯᱮ, ᱦᱟᱯᱮ ᱱᱟ, ᱢᱤᱫᱴᱟᱝ ᱜᱟᱱ ᱟᱹᱞᱤᱧ ᱞᱟᱹᱭᱟᱞᱤᱧ ᱢᱮ, ᱦᱮᱸ? ᱪᱮᱫᱚᱜ ᱟᱵᱤᱱ? ᱦᱳᱭ ᱱᱟ, ᱩᱱᱤ ᱥᱟᱞᱜᱮ ᱵᱩᱰᱷᱤ ᱵᱟᱝᱟ? ᱩᱱᱤ ᱥᱟᱞᱜᱮ ᱵᱩᱰᱷᱤ ᱠᱷᱟᱹᱛᱤᱨ ᱪᱮᱫᱚᱜ ᱥᱟᱱᱟᱭᱮᱫ ᱞᱤᱧᱟ᱾ ᱩᱱᱤ ᱢᱟ ᱡᱟᱦᱟᱱᱟᱜ ᱮᱢ ᱢᱮᱛᱟᱭᱟ, ᱠᱷᱟᱹᱞᱤ ᱞᱟᱹᱭ ᱨᱩᱣᱟᱹᱲᱟᱭ ᱥᱚᱸᱜᱮ ᱥᱚᱸᱜᱮ᱾ ᱥᱟᱱᱛᱟᱲ ᱛᱮᱢᱟ, ᱦᱮᱸ᱾ ᱫᱚᱢᱮ ᱯᱷᱟᱴᱮ ᱮᱜᱮᱨᱟ᱾ ᱯᱷᱟᱴᱮ ᱮᱜᱮᱨᱟ᱾ ᱚᱱᱟ ᱠᱷᱟᱹᱛᱤᱨ ᱦᱤᱱᱫᱤ ᱛᱮ ᱡᱩᱫᱤ ᱞᱤᱧ ᱮᱜᱮᱨᱮᱭᱟ, ᱵᱟᱭ ᱴᱷᱤᱠᱟᱹ ᱫᱟᱲᱮᱭᱟᱜᱼᱟᱭ᱾ ᱮᱱᱟ ᱞᱟᱹᱭ ᱢᱮᱥᱮ, ᱞᱟᱹᱭ ᱢᱮ, ᱛᱩᱢᱵᱩᱫ ᱠᱟᱛᱮᱫ ᱜᱩᱡᱩᱜ ᱢᱮ, ᱢᱩ ᱠᱚ ᱥᱩᱱᱰᱨᱟᱹᱝ ᱠᱚᱜ ᱛᱟᱢ ᱢᱟ, ᱢᱚᱪᱟ ᱠᱚ ᱵᱚᱦᱚᱜ ᱪᱟᱜᱟᱲ ᱠᱚᱜ ᱛᱟᱢ ᱢᱟ, ᱵᱚᱦᱚᱜ ᱠᱚ ᱜᱮᱡᱮᱨ ᱠᱚᱜ ᱛᱟᱢ ᱢᱟ᱾ ᱮᱱᱟ, ᱩᱱᱟᱹᱜ ᱫᱚ ᱢᱤᱫ ᱡᱚᱠᱷᱟ ᱟᱞᱚ ᱵᱤᱱ ᱞᱟᱹᱭᱟ, ᱢᱤᱢᱤᱫᱴᱟᱝ ᱞᱟᱹᱭ ᱵᱤᱱ᱾ ᱢᱤᱢᱤᱫᱴᱟᱝ ᱛᱮ ᱵᱟ? ᱦᱳᱭ᱾ ᱦᱮᱱᱟ ᱢᱤᱢᱤᱫᱴᱟᱝ ᱛᱮ ᱵᱟ? ᱢᱤᱢᱤᱫᱴᱟᱝ ᱞᱟᱹᱭ ᱟᱢ᱾ ᱪᱮᱫ ᱤᱧ ᱞᱟᱹᱭᱟ? ᱚᱱᱮ ᱱᱟ ᱛᱩᱢᱵᱩᱫ ᱛᱮ ᱜᱩᱡᱩᱜ ᱢᱮ᱾ ᱦᱮᱸ, तुम बुढ़िया गिर के मर जाओ। ᱮᱱᱟ ᱜᱟᱹᱨᱤ ᱠᱟᱛᱮᱫ ᱜᱩᱡᱩᱜ ᱠᱟᱛᱷᱟᱭ ᱞᱟᱹᱭᱮᱫ ᱫᱚ᱾ ᱮᱱᱟ ᱫᱟᱹᱭ ᱦᱳᱭ ᱛᱚ᱾ ᱮ ᱫᱟᱹᱭ, ᱜᱟᱹᱨᱤ ᱠᱟᱛᱮᱫ ᱜᱩᱡᱩᱜ ᱫᱚ ᱵᱟᱝᱟ, ᱛᱩᱢᱵᱩᱫ ᱠᱟᱛᱮᱫ ᱜᱩᱡᱩᱜ᱾ ᱮᱱᱟ ᱚᱱᱟᱜᱮ ᱢᱮᱱᱮᱫ, ᱚᱱᱟᱜᱮ ᱦᱤᱱᱫᱤ ᱛᱮᱠᱚ ᱢᱮᱱᱟ, तुम बुढ़िया गिर के मर जाओ। ᱚᱱᱟ ᱜᱟᱹᱨᱤ ᱠᱟᱛᱮᱫ ᱜᱮ ᱜᱩᱡᱩᱜ ᱠᱟᱛᱷᱟᱭ ᱞᱟᱹᱭᱮᱫᱼᱟ᱾ ᱮᱱᱟ ᱦᱳᱭ᱾ ᱟᱪᱪᱷᱟ, ᱚᱱᱟ ᱫᱚ ᱛᱟᱦᱮᱸ ᱠᱚᱜ ᱢᱟ᱾ ᱟᱨ ᱢᱤᱫᱴᱟᱝ, ᱦᱮᱸ? ᱟᱨ ᱢᱤᱫᱴᱟᱝ, ᱟᱢ ᱵᱩᱰᱷᱤ ᱫᱚ ᱡᱟᱞ ᱪᱟᱴᱟᱜ ᱫᱚ ᱵᱟᱢ ᱢᱚᱨᱚᱱᱚᱜ ᱠᱟᱱᱟ᱾ ᱡᱟᱞ ᱪᱟᱴᱟᱜ? ᱦᱳᱭ, ᱡᱟᱞ ᱪᱟᱴᱟᱜ᱾ ᱡᱟᱞ ᱪᱟᱴᱟᱜ᱾ ᱦᱮᱸ᱾ तू बुढ़िया चाट चाट के मर जा। ᱮᱱᱟ, ᱪᱟᱴᱚᱜ ᱟᱛᱮᱱ ᱜᱩᱡᱩᱜ ᱫᱚ ᱵᱟᱝᱟ ᱫᱟᱹᱭ᱾ ᱟᱫᱚ? ᱡᱟᱞ ᱪᱟᱴᱟᱜ ᱞᱤᱧ ᱞᱟᱹᱭᱮᱜᱼᱟ, ᱱᱩᱭ ᱢᱟ ᱪᱟᱴᱚᱜ ᱟᱛᱮᱱ ᱜᱩᱡᱩᱜ ᱠᱟᱛᱷᱟᱭ ᱞᱟᱹᱭᱮᱜᱼᱟ᱾ ᱮᱱᱟ, ᱚᱱᱟᱜᱤᱧ ᱢᱮᱱᱮᱜᱼᱟ, तू बुढ़िया चाट चाट के मर जा। ᱚᱱᱠᱟ ᱛᱚᱵᱮ ᱵᱟ? ᱦᱳᱭ᱾ ᱮᱱᱟ, ᱩᱭᱦᱟᱹᱨ ᱠᱮᱜᱼᱟᱢ ᱪᱮᱫ ᱠᱚᱭ ᱞᱟᱹᱭ ᱠᱮᱜᱼᱟᱭ? ᱦᱮᱸ? ᱮᱱᱟ, ᱢᱟᱲᱟᱝ ᱢᱟ ᱦᱚᱸ, ᱡᱟᱦᱟᱸ ᱟᱠᱟᱱ ᱜᱮ, ᱚᱱᱟ ᱫᱩᱥᱨᱟᱹ ᱞᱟᱝ, ᱦᱚᱸ, ᱜᱟᱹᱨᱤ ᱠᱟᱛᱷᱟᱭ ᱞᱟᱹᱭ ᱞᱮᱜᱼᱟ᱾ ᱮᱱᱟ, ᱟᱨ ᱛᱤᱱᱟᱹᱜ ᱜᱟᱱ ᱞᱟᱹᱭ ᱢᱮᱥᱮ, ᱚᱱᱮ ᱡᱮ ᱫᱟᱠᱟ ᱡᱚᱢ ᱠᱚ ᱚᱠᱟ ᱞᱮᱠᱟ ᱠᱚ ᱞᱟᱹᱭᱟ ᱦᱤᱱᱫᱤ ᱛᱮᱫᱚ, ᱚᱱᱮ ᱡᱮ ᱫᱟᱠᱟᱧ ᱡᱚᱢᱮᱜᱼᱟ, ᱵᱟᱠᱷᱟᱡ ᱟᱡ ᱫᱟᱠᱟᱭ ᱡᱚᱢᱮᱜᱼᱟ, ᱚᱠᱟ ᱞᱮᱠᱟᱱᱟ? ᱦᱮᱸ, ᱚᱱᱟ ᱵᱟᱝ᱾ ᱦᱳᱭ᱾ तुम खाना खाओ। ᱮᱱᱟ, ᱯᱟᱹᱭᱠᱷᱟᱱᱟ ᱥᱮ ᱱᱟ ᱪᱮᱫ ᱯᱟᱹᱭᱠᱷᱟᱱᱟ? ᱮᱱᱟ, ᱵᱟᱝ, ᱟᱫᱚ? ᱫᱟᱠᱟ ᱡᱚᱢ ᱠᱩᱞᱤ ᱠᱟᱱᱟᱭ᱾ ᱢᱮᱛᱟᱭ ᱠᱟᱱᱟ, तुम खाना खाया? ᱯᱟᱹᱭᱠᱷᱟᱱᱟ ᱠᱚᱠᱚ ᱡᱚᱢᱟ ᱥᱮ ᱪᱮᱫ? ᱮᱱᱟ, ᱚᱠᱟ ᱞᱮᱠᱟ ᱨᱚᱲ ᱟᱞᱟᱝ ᱫᱚ ᱵᱟᱞᱟᱝ ᱵᱟᱲᱟᱭᱟ᱾ ᱪᱮᱱᱱᱟᱭ ᱦᱚᱸ ᱵᱟᱞᱟᱝ ᱪᱟᱞᱟᱣ ᱟᱠᱟᱱᱟ, ᱵᱟᱲᱟᱭ ᱦᱚᱸ ᱵᱟᱞᱟᱝ ᱵᱟᱲᱟᱭᱟ᱾ ᱵᱟᱥᱮ ᱱᱟ? ᱦᱳᱭ ᱱᱟ, ᱫᱟᱹᱭ᱾ ᱮᱱᱟ, ᱱᱚᱝᱠᱟ ᱜᱮ ᱢᱤᱢᱤᱫᱴᱟᱝ ᱤᱧ ᱞᱟᱹᱭ ᱟᱵᱤᱱᱟ ᱱᱟᱜ, ᱪᱮᱫᱚᱜ ᱟᱵᱤᱱ᱾ ᱦᱳᱭ, ᱦᱳᱭ᱾ ᱞᱟᱹᱭ ᱟᱹᱞᱤᱧ ᱢᱮ ᱦᱟᱸᱜ, ᱦᱮᱸ? ᱱᱤᱛᱚᱜ ᱢᱟᱱᱮᱧ ᱛᱟᱦᱮᱱ ᱠᱟᱱ ᱫᱚ ᱵᱟᱹᱧ ᱪᱟᱞᱟᱜ ᱠᱟᱱᱟ᱾ ᱦᱳᱭ, ᱦᱳᱭ᱾ ᱢᱮᱱᱟᱢ ᱜᱮᱭᱟ ᱦᱟᱸᱜ᱾ ᱢᱮᱱᱟᱹᱧ ᱜᱮᱭᱟ᱾ ᱱᱟ, ᱪᱟᱞᱟᱜ ᱟᱞᱟᱝ, ᱴᱤᱭᱩᱥᱚᱱᱚᱜ ᱟᱞᱟᱝ᱾ ᱦᱳᱭ, ᱴᱤᱭᱩᱥᱚᱱᱚᱜ ᱟᱞᱟᱝ᱾ ᱦᱮᱸ? ᱞᱟᱹᱭ ᱟᱹᱞᱤᱧ ᱢᱮ, ᱦᱳᱭ᱾ ᱦᱳᱭ᱾ ᱦᱳᱭ ᱛᱚᱵᱮ, ᱦᱮᱸ᱾ ᱮᱱᱟ, ᱴᱷᱤᱠ ᱜᱮᱭᱟ, ᱛᱮᱦᱮᱧ ᱢᱟ ᱱᱚᱜᱼᱚᱭ ᱱᱚᱝᱠᱟ, ᱮᱱᱟ, ᱫᱟᱜ ᱠᱟᱹᱴᱤᱡ ᱩᱫᱷᱟᱹᱨ ᱤᱢᱟᱹᱧ ᱢᱮ, ᱦᱳᱭ᱾ ᱟᱫᱚ ᱱᱟ ᱵᱟᱞᱟᱝ ᱨᱩᱣᱟᱹᱲᱟ᱾ ᱮᱱᱟ, ᱵᱟᱢ ᱪᱟᱞᱟᱜᱼᱟ? ᱤᱧ ᱦᱚᱸᱧ ᱪᱟᱞᱟᱜ ᱠᱟᱱᱟ ᱫᱟᱜ ᱟᱹᱜᱩ᱾ ᱵᱟᱝᱟ, ᱵᱟᱹᱞᱤᱧ ᱪᱟᱞᱟᱜᱼᱟ, ᱞᱟᱸᱜᱟ ᱪᱟᱵᱟᱭᱮᱱᱟᱞᱤᱧ᱾ ᱪᱮ ᱵᱟᱝᱟ? ᱟᱹᱵᱤᱱ ᱫᱚ ᱚᱱᱮ ᱚᱱᱠᱟ ᱮᱠᱞᱟ᱾ ᱫᱟᱹᱭ ᱢᱟᱭ ᱵᱷᱤᱸᱫᱟᱹᱲᱮᱱᱟ ᱥᱮ ᱱᱟ, ᱫᱚᱢᱮ ᱞᱟᱸᱜᱟ ᱪᱟᱵᱟ᱾ ᱪᱮ ᱞᱤᱧ ᱜᱚᱲᱚ ᱟᱢᱟ? ᱜᱚᱲᱚ ᱟᱹᱧ ᱠᱷᱟᱱ ᱫᱚ ᱵᱮᱥ ᱠᱚᱜᱼᱟ ᱦᱩᱱᱟᱹᱝ, ᱢᱤᱫ ᱛᱮᱵᱚᱱ ᱟᱹᱜᱩ᱾ ᱦᱤᱱᱫᱤ ᱛᱮ ᱪᱮᱫ ᱱᱟᱠᱚ ᱞᱟᱹᱭᱟ? ᱫᱟᱜ ᱟᱹᱜᱩ᱾ ᱫᱟᱜ ᱟᱹᱜᱩ ᱵᱟᱝ? ᱦᱳᱭ᱾ ᱪᱮᱫ ᱪᱮᱫ ᱠᱚ ᱢᱮᱱᱟ? ᱦᱮᱸ? हम मिल के जाएंगे पानी लाने के। ᱮᱱᱟ ᱯᱟᱱ, ᱮᱱᱟ ᱯᱟᱱ, ᱱᱟ ᱯᱟᱱ, ᱯᱟᱱ ᱡᱚᱢ ᱟᱛᱮ ᱫᱟᱜ ᱟᱹᱜᱩ ᱵᱚᱱ ᱥᱮᱱᱚᱜᱼᱟ᱾ ᱟᱹᱰᱤ ᱵᱮᱥ ᱱᱟ ᱦᱤᱱᱫᱤ ᱨᱚᱲ ᱫᱚ ᱱᱟ᱾ ᱫᱟᱜ ᱟᱹᱜᱩᱢ ᱥᱮᱱᱚᱜᱼᱟ, ᱚᱱᱟ ᱫᱚ ᱯᱟᱱ ᱟᱹᱜᱩᱢ ᱥᱮᱱᱚᱜᱼᱟ᱾ ᱚᱠᱟ ᱞᱮᱠᱟ? ᱚᱱᱟ ᱵᱤᱱ ᱵᱩᱡᱷᱟᱹᱣ ᱠᱮᱜᱼᱟ ᱥᱮ ᱵᱟᱝ? ᱟᱫᱚ ᱚᱱᱟᱢ ᱞᱟᱹᱭ ᱠᱮᱫ ᱫᱚ ᱯᱟᱱ ᱡᱚᱢ ᱠᱟᱛᱮ᱾ ᱮᱱᱟ, ᱚᱱᱟ ᱫᱚ ᱵᱟᱝ᱾ ᱟᱫᱚ? ᱟᱵᱚ ᱯᱮ ᱦᱚᱲ ᱢᱮᱥᱟ ᱠᱟᱛᱮ ᱫᱟᱜ ᱟᱹᱜᱩ ᱵᱚᱱ ᱪᱟᱞᱟᱜ᱾ ᱚᱦᱚ, ᱚᱱᱟ ᱫᱚ ᱦᱟᱯᱮ ᱤᱧ ᱞᱟᱹᱭᱟ᱾ तीन मिलके पान खाएंगा। ᱟᱫᱚ ᱚᱱᱟ ᱫᱚ ᱚᱠᱟ ᱞᱮᱠᱟ? ᱟᱫᱚ ᱚᱠᱟ ᱞᱮᱠᱟ? ᱞᱟᱹᱭ ᱢᱮ ᱱᱟ, ᱞᱟᱹᱭ ᱢᱮ᱾ हम मिलके पान ᱡᱚᱢ ᱠᱟᱨᱜᱟ᱾ ᱤᱧᱤᱧ ᱜᱟᱱᱮᱜᱼᱟ ᱱᱟ, ᱟᱢ ᱫᱚ ᱵᱟᱝᱟ᱾ ᱮᱱᱟ ᱫᱟᱹᱭ, ᱟᱢ ᱫᱚᱢ ᱜᱟᱱᱟ, ᱤᱧ ᱪᱤᱠᱟᱹ ᱵᱟᱹᱧ ᱜᱟᱱᱟ? ᱟᱢ ᱜᱮ ᱱᱟ ᱫᱟᱹᱭ ᱞᱟᱹᱭ ᱢᱮᱥᱮ᱾ ᱦᱚᱸ, ᱚᱱᱟ ᱯᱩᱭᱞᱩᱣᱟᱜ ᱵᱤᱱ ᱜᱟᱱᱮᱜᱼᱟ, ᱢᱩᱪᱟᱹᱫᱟᱜ ᱠᱟᱹᱴᱤᱡ ᱵᱤᱱ ᱫᱚᱦᱚᱭᱮᱜᱼᱟ᱾ ᱦᱚᱸ᱾ ᱯᱟᱱ ᱫᱷᱟᱹᱵᱤᱡ ᱢᱟᱞᱤᱧ ᱜᱟᱱ ᱠᱟᱜ᱾ ᱦᱚᱸ, ᱯᱟᱱ ᱫᱷᱟᱹᱵᱤᱡ᱾ ᱮᱱᱟ ᱡᱟᱦᱟᱱᱟᱜ ᱜᱮᱵᱤᱱ ᱞᱟᱹᱭ ᱠᱮᱫ, ᱤᱧ ᱫᱚ ᱱᱟ ᱵᱟᱹᱧ ᱯᱟᱹᱛᱭᱟᱹᱜ ᱜᱮᱭᱟ, ᱟᱢ ᱫᱚ ᱱᱟ ᱵᱟᱢ ᱜᱟᱱᱮᱫ ᱜᱮᱭᱟ᱾ ᱮᱱᱟ ᱪᱤᱠᱟᱹ ᱵᱟᱹᱧ ᱜᱟᱱᱮᱜᱼᱟ? ᱟᱢ ᱪᱮᱫ ᱞᱮᱠᱟᱢ ᱞᱟᱹᱭ ᱠᱮᱜᱼᱟ, ᱢᱟᱥᱮ ᱞᱟᱹᱭ ᱢᱮ᱾ हम तीनों मिलके पान ᱡᱚᱢ ᱠᱟᱨᱜᱟ᱾ ᱪᱟᱞᱟᱱᱟ, ᱯᱟᱱ ᱥᱟᱞᱟᱜ ᱥᱟᱨᱜᱟ, ᱚᱠᱟ ᱪᱮᱫ ᱥᱚᱲᱮ ᱠᱟᱛᱮᱢ ᱡᱚᱢᱮᱭᱟ ᱵᱟᱝᱟ? ᱚᱠᱟ ᱞᱮᱠᱟᱭ ᱞᱟᱹᱭᱮᱜᱼᱟ, ᱧᱮᱞ ᱢᱮ᱾ ᱦᱳᱭ, ᱚᱱᱟ ᱯᱩᱭᱞᱩ ᱯᱩᱭᱞᱩ ᱫᱚ ᱢᱮᱱᱮᱜᱼᱟ, ᱚᱱᱟ ᱢᱩᱪᱟᱹᱫᱟᱜ ᱠᱟᱹᱴᱤᱡ ᱮᱢ ᱤᱭᱟᱹᱭᱮᱜᱼᱟ ᱱᱟᱦᱟᱜ᱾ ᱩᱦᱩᱸ, ᱩᱦᱩᱸ, ᱤᱧ ᱫᱚ ᱵᱟᱹᱧ ᱯᱟᱹᱛᱭᱟᱹᱜ ᱜᱮᱭᱟ, ᱵᱟᱢ ᱜᱟᱱᱮᱫ ᱜᱮᱭᱟ᱾ ᱤᱧ ᱡᱟᱦᱟᱸ ᱞᱮᱠᱟᱧ ᱞᱟᱹᱭ ᱠᱮᱜᱼᱟ, ᱦᱮᱸ, ᱯᱟᱱ, ᱯᱟᱱ ᱠᱷᱟᱭᱮᱝᱜᱟ, ᱵᱩᱡᱷᱟᱹᱣ? ᱦᱳᱭ ᱱᱟ, ᱢᱩᱭ ᱫᱚ ᱟᱨᱦᱚᱸ ᱜᱟᱱᱮᱜᱼᱟ᱾ ᱦᱳᱭ, ᱤᱧ ᱫᱩᱧ ᱞᱟᱹᱭᱮᱜᱼᱟ᱾ ᱤᱧ ᱫᱚ ᱠᱟᱱ ᱜᱟᱧ ᱞᱟᱹᱭᱮᱜᱼᱟ᱾ ᱟᱢ ᱫᱚ ᱥᱟᱨᱜᱟ ᱠᱚ ᱪᱮᱫ ᱠᱚᱢ ᱞᱟᱹᱭᱮᱜᱼᱟ? ᱚᱱᱟ ᱡᱚᱢ ᱠᱟᱨᱵᱟᱨ ᱞᱟᱹᱭᱮᱜᱼᱟ ᱟᱢ ᱫᱚ᱾ ᱦᱮᱸ, ᱵᱟᱭ ᱜᱟᱱᱮᱜᱼᱟ, ᱡᱟᱦᱟᱸ ᱠᱟᱱ ᱜᱮᱢ ᱪᱮᱫ ᱤᱫᱤᱭᱟ, ᱦᱮᱸ᱾ ᱦᱮᱸ᱾ ᱤᱧ ᱪᱮᱫ ᱞᱮᱠᱷᱟᱱ ᱟᱢᱤᱧ ᱪᱮᱫ ᱟᱢᱟ᱾ ᱟᱨ ᱵᱟᱠᱷᱟᱡ ᱦᱟᱸᱜ ᱪᱟᱞᱟᱜ ᱫᱚᱞᱟᱝ, ᱪᱮᱫ ᱟᱞᱟᱝᱟᱭ, ᱥᱮ ᱵᱟᱝ? ᱴᱤᱭᱩᱥᱚᱱ ᱞᱤᱧ ᱪᱟᱞᱟᱜᱼᱟ, ᱴᱤᱭᱩᱥᱚᱱ᱾ ᱤᱧ ᱫᱚ ᱱᱟᱜ ᱟᱫᱚ ᱵᱟᱹᱧ ᱪᱟᱞᱟᱜ ᱠᱟᱱᱟ ᱪᱮᱱᱱᱟᱭ, ᱚᱲᱟᱜ ᱨᱮᱜᱮ ᱢᱤᱱᱟᱹᱧᱟ᱾ ᱛᱟᱦᱮᱱ ᱜᱮ ᱫᱚ ᱦᱟᱸᱜ᱾ ᱪᱚᱞᱚ ᱱᱟ, ᱪᱚᱞᱚ᱾ ᱮ, ᱪᱚᱞᱚ, ᱪᱚᱞᱚ, ᱤᱱᱟᱹᱜ ᱜᱮ᱾ ᱫᱟᱜ ᱵᱚᱱ ᱟᱹᱜᱩᱭᱟ ᱦᱟᱸᱜ᱾ ᱮᱱᱟ ᱫᱟᱹᱭ, ᱤᱧ ᱫᱚ ᱚᱱᱟ ᱠᱷᱚᱱ ᱟᱨ ᱜᱤᱫᱽᱨᱟᱹ ᱠᱚ ᱪᱚᱞᱚ, ᱪᱚᱞᱚ, ᱫᱚᱥᱨᱟ ᱟᱨ ᱢᱤᱫ ᱫᱚᱥᱨᱟ᱾ ᱪᱟᱞᱟᱜ ᱱᱟ, ᱫᱚᱥᱨᱟ᱾ ᱪᱚᱞᱚ ᱱᱟ, ᱪᱚᱞᱚ᱾